ᱯᱩᱭᱞᱩ ᱨᱮ ᱥᱟᱱᱟᱢ ᱠᱚ ᱡᱚᱦᱟᱨ᱾ ᱵᱮᱠᱟᱨ ᱠᱚᱢᱮᱰᱤ ᱤᱭᱩᱴᱤᱭᱩᱵ ᱪᱮᱱᱮᱞ ᱯᱟᱦᱴᱟ ᱠᱷᱚᱱ ᱤᱧ ᱜᱮ ᱥᱩᱠᱞᱟᱞ ᱦᱟᱸᱥᱫᱟ ᱟᱯᱮ ᱥᱟᱱᱟᱢ ᱠᱚᱧ ᱥᱟᱹᱜᱩᱱ ᱫᱟᱨᱟᱢᱮᱫ ᱯᱮᱭᱟ᱾ ᱟᱨ ᱥᱟᱱᱟᱢ ᱠᱚᱜᱮ ᱥᱟᱹᱜᱩᱱ ᱨᱚᱡᱚ ᱯᱟᱨᱟᱵᱽ᱾ ᱟᱨ ᱱᱚᱣᱟ ᱨᱚᱡᱚ ᱯᱟᱨᱟᱵᱽ ᱨᱮ ᱵᱷᱤᱰᱤᱭᱳ ᱠᱚᱢᱟ ᱵᱟᱹᱧ ᱵᱮᱱᱟᱣ ᱫᱟᱲᱮ ᱟᱠᱟᱫ ᱛᱟᱵᱚᱱᱟ, ᱟᱫᱚ ᱚᱱᱟ ᱠᱷᱟᱹᱛᱤᱨ ᱟᱯᱮ ᱠᱚᱧ ᱠᱩᱥᱤ ᱨᱟᱹᱥᱠᱟᱹ ᱦᱚᱪᱚ ᱯᱮ ᱞᱟᱹᱜᱤᱫ ᱛᱮ ᱢᱤᱫᱴᱟᱝ ᱮᱴᱟᱜ ᱴᱟᱭᱤᱯ ᱠᱚᱢᱮᱰᱤ ᱵᱷᱤᱰᱤᱭᱳᱧ ᱟᱹᱜᱩᱭᱮᱫ ᱛᱟᱵᱚᱱᱟ᱾ ᱚᱱᱟ ᱮᱴᱟᱜ ᱴᱟᱭᱤᱯ ᱠᱚᱢᱮᱰᱤ ᱵᱷᱤᱰᱤᱭᱳ ᱜᱮ ᱡᱚᱛᱚ ᱦᱚᱲ ᱠᱚᱛᱮ ᱜᱮ ᱧᱮᱞ ᱥᱟᱸᱜᱮ ᱛᱟᱵᱚᱱ ᱯᱮ᱾ ᱟᱨ ᱱᱚᱣᱟ ᱢᱟᱯᱮ ᱵᱟᱰᱟᱭ ᱜᱮᱭᱟ, ᱵᱮᱠᱟᱨ ᱠᱚᱢᱮᱰᱤ ᱠᱟᱱᱟ, ᱟᱨ ᱠᱩᱥᱤᱭᱟᱜ ᱨᱮᱦᱚᱸ ᱵᱟᱯᱮ ᱠᱩᱥᱤᱭᱟᱜ ᱨᱮᱦᱚᱸ ᱡᱚᱛᱚ ᱦᱚᱲ ᱛᱮᱜᱮ ᱧᱮᱞ ᱥᱟᱸᱜᱮ ᱛᱟᱵᱚᱱ ᱯᱮ᱾ ᱢᱟ ᱮᱱᱠᱷᱟᱱ ᱵᱷᱤᱰᱤᱭᱳ ᱥᱮᱱ ᱵᱚᱱ ᱪᱟᱞᱟᱣ ᱞᱮᱱ ᱜᱮ᱾ ᱡᱟᱣ ᱡᱟᱣ ᱠᱷᱚᱱ ᱫᱚ ᱛᱮᱦᱮᱧᱟᱜ ᱥᱤᱛᱩᱝ ᱫᱚ ᱟᱹᱰᱤ ᱮᱴᱟᱜ ᱜᱮ ᱵᱩᱡᱷᱟᱹᱜ ᱠᱟᱱᱟ᱾ ᱤᱧ ᱢᱟ ᱨᱮᱸᱜᱮᱡ ᱛᱮ ᱞᱟᱡ ᱠᱚ ᱢᱚᱬᱮ ᱢᱚᱠᱟ ᱵᱚᱞᱚ ᱪᱟᱵᱟᱭᱮᱱ ᱛᱤᱧᱟ, ᱟᱨ ᱱᱩᱭ ᱠᱩᱲᱤ ᱜᱤᱫᱽᱨᱟᱹ ᱫᱮᱠᱷᱟ ᱫᱚᱨᱥᱚᱱ ᱜᱮᱛᱟᱭ ᱵᱟᱹᱱᱩᱜᱼᱟ᱾ ᱵᱮᱲᱟᱭ ᱵᱟᱹᱥᱭᱟᱹᱢᱚᱜ ᱠᱟᱱ ᱨᱮᱦᱚᱸ ᱧᱮᱞ ᱜᱮ ᱵᱟᱭ ᱧᱮᱞᱚᱜ ᱠᱟᱱᱟ᱾ ᱦᱟᱯᱮ ᱠᱟᱹᱴᱤᱡ ᱤᱧ ᱜᱩᱲᱫᱟᱹᱣ ᱡᱤᱨᱟᱹᱣ ᱧᱚᱜ ᱟᱱ ᱜᱮ᱾ ᱫᱩᱨ ᱥᱟᱲᱟ ᱱᱩᱠᱩ ᱨᱚ, ᱮᱸᱜᱟᱛᱮ ᱢᱤᱫ ᱵᱮᱲᱟ ᱥᱟᱱᱛᱤ ᱛᱮ ᱡᱟᱹᱯᱤᱫ ᱦᱚᱸ ᱵᱟᱠᱚ ᱡᱟᱹᱯᱤᱫ ᱦᱚᱪᱚᱣᱟᱢᱟ᱾ ᱨᱮᱸᱜᱮᱡ ᱛᱮ ᱱᱚᱛᱮ ᱢᱮᱫ ᱦᱚᱸ ᱵᱟᱝ ᱞᱟᱴᱷᱟᱜ ᱠᱟᱱ ᱛᱤᱧᱟ, ᱵᱟᱹᱲᱤᱭᱟᱹ ᱠᱚᱥᱴᱚ ᱛᱤᱧ ᱡᱟᱹᱯᱤᱫ ᱜᱚᱫ ᱞᱮᱜᱼᱟ, ᱱᱩᱠᱩ ᱨᱚ ᱠᱚ ᱵᱷᱤᱲᱠᱟᱹᱣ ᱵᱮᱨᱮᱫ ᱠᱤᱫᱤᱧᱟ᱾ ᱮᱸᱜᱟᱛᱮ, ᱟᱯᱮᱭᱟᱜ ᱫᱚ ᱠᱟᱹᱢᱤ ᱫᱷᱟᱱᱫᱟ ᱵᱟᱹᱪᱩᱜ ᱟᱹᱱᱤᱡ, ᱠᱷᱟᱹᱞᱤ ᱫᱤᱱ ᱥᱟᱨᱟ ᱯᱮ ᱵᱷᱮᱬᱮ ᱵᱷᱮᱬᱮᱜᱼᱟ᱾ ᱟᱨᱮ ᱡᱟ, ᱱᱩᱠᱩ ᱨᱚᱣᱟᱜ ᱫᱚ ᱮᱸᱜᱟᱛᱮ ᱞᱟᱡᱟᱣ ᱥᱮ ᱛᱟᱠᱚ ᱥᱚᱨᱚᱢ ᱢᱮᱱᱟᱜᱼᱟ? ᱫᱤᱱ ᱵᱮᱲᱟ ᱦᱚᱸᱯᱮ ᱰᱷᱮᱨ ᱛᱮᱫᱚᱜᱼᱟ ᱥᱮ? ᱢᱤᱫ ᱵᱮᱲᱟ ᱥᱟᱱᱛᱤ ᱛᱮ ᱫᱩᱲᱩᱵ ᱦᱚᱸ ᱵᱟᱠᱚ ᱫᱩᱲᱩᱵ ᱦᱚᱪᱚᱣᱟᱢᱟ, ᱥᱮ ᱜᱤᱛᱤᱡ ᱦᱚᱸ ᱵᱟᱠᱚ ᱜᱤᱛᱤᱡ ᱦᱚᱪᱚᱣᱟᱢᱟ᱾ ᱱᱩᱠᱩ ᱫᱚ ᱢᱩᱴᱮ ᱢᱩᱴᱮ ᱵᱟᱠᱚ ᱜᱟᱱᱚᱜᱼᱟ᱾ ᱦᱟᱯᱮ, ᱚᱱᱟ ᱫᱟᱨᱮ ᱵᱩᱴᱟᱹ ᱥᱮᱱ ᱜᱤᱧ ᱪᱟᱞᱟᱣ ᱞᱮᱱ ᱜᱮ, ᱵᱟᱝᱠᱷᱟᱱ ᱵᱟᱭ ᱜᱟᱱᱚᱜᱼᱟ᱾ ᱠᱟᱭᱟᱫᱟ, ᱠᱟᱭᱟᱫᱟ, ᱡᱷᱩᱱᱠᱤ ᱞᱟᱹᱭ ᱠᱟᱜᱼᱟᱭ ᱧᱮᱯᱮᱞᱚᱜ ᱪᱟᱞᱟᱜ ᱢᱮ᱾ ᱮᱱᱟ ᱡᱩᱠᱟᱨᱤᱧ ᱞᱟᱹᱭᱟᱫᱮ ᱛᱟᱦᱮᱸ ᱫᱚ ᱟᱱ ᱠᱟᱲᱮ ᱞᱚᱜᱚᱱ ᱵᱷᱮᱡᱟ ᱜᱚᱫ ᱠᱟᱭ ᱢᱮ, ᱱᱤᱛ ᱦᱚᱸ ᱵᱟᱭ ᱦᱮᱡ ᱞᱮᱱᱟ᱾ ᱯᱷᱳᱱ ᱦᱚᱸ ᱥᱩᱭᱤᱪ ᱚᱯᱷ ᱟᱠᱟᱫ ᱛᱟᱭᱟ᱾ ᱦᱟᱯᱮ ᱟᱨ ᱢᱤᱫ ᱜᱷᱟᱹᱲᱤᱠ ᱤᱧ ᱛᱟᱺᱜᱤᱭᱮᱭᱟ᱾ ᱮᱭᱟ, ᱪᱩᱱᱠᱤ ᱢᱟ ᱱᱤᱛ ᱦᱚᱸ ᱵᱟᱭ ᱦᱮᱡ᱾ ᱡᱩᱠᱟᱨ ᱦᱚᱸ ᱵᱟᱹᱧ ᱠᱩᱞᱤ ᱛᱟᱨᱟ ᱞᱮᱫᱮᱭᱟ, ᱚᱠᱟᱨᱮ ᱧᱟᱯᱟᱢ ᱦᱩᱭᱩᱜᱼᱟ, ᱱᱚᱰᱮ ᱥᱮ ᱦᱟᱸᱰᱮ? ᱟᱹᱞᱤᱧ ᱢᱟ ᱵᱟᱨ ᱡᱟᱭᱜᱟ ᱨᱮᱞᱤᱧ ᱧᱟᱯᱟᱢᱟ, ᱯᱟᱞᱮ ᱦᱟᱸᱰᱮ ᱜᱮ ᱪᱟᱞᱟᱣ ᱮᱱᱟᱭ᱾ ᱦᱟᱯᱮ ᱥᱮ ᱦᱟᱸᱰᱮᱧ ᱪᱟᱞᱟᱣ ᱞᱮᱱ ᱜᱮ᱾ ᱦᱳᱭ, ᱱᱤᱛᱚᱜ ᱮᱢ ᱫᱟᱹᱲ ᱟᱹᱜᱩ ᱟᱠᱟᱫ, ᱤᱧ ᱫᱚ ᱵᱟᱹᱧ ᱨᱚᱯᱚᱲᱟ ᱫᱚ᱾ ᱮᱱᱟᱱ ᱨᱤᱧ ᱦᱮᱡ ᱟᱠᱟᱱᱟ, ᱟᱢ ᱫᱚ ᱥᱚᱢᱚᱭ ᱜᱮ ᱵᱟᱝ ᱦᱩᱭᱟᱢᱟ᱾ ᱤᱧ ᱫᱚ ᱜᱚᱴᱟᱧ ᱯᱟᱱᱛᱮᱭᱮᱫ ᱢᱮᱭᱟ᱾ ᱟᱢ ᱫᱚ ᱱᱚᱰᱮᱢ ᱛᱤᱸᱜᱩ ᱟᱠᱟᱱᱟ ᱢᱮᱱᱛᱮ, ᱱᱚᱰᱮᱢ ᱛᱟᱺᱜᱤ ᱠᱟᱹᱫᱤᱧᱟ ᱢᱮᱱᱛᱮ ᱤᱧ ᱫᱚ ᱢᱮᱱᱟ, ᱟᱞᱟᱝ ᱢᱟ ᱵᱟᱨ ᱡᱟᱭᱜᱟ ᱞᱟᱝ ᱧᱟᱯᱟᱢᱟ, ᱤᱧ ᱫᱚ ᱚᱱᱟ ᱫᱚ ᱵᱟᱹᱧ ᱵᱟᱲᱟᱭᱟ᱾ ᱱᱚᱰᱮ ᱟᱢ ᱫᱚᱢ ᱦᱮᱡ ᱟᱠᱟᱱᱟ ᱢᱮᱱᱛᱮ ᱤᱧ ᱫᱚ ᱪᱤᱠᱟᱹᱧ ᱵᱟᱲᱟᱭᱟ? ᱚᱪᱚᱜ ᱢᱮ, ᱰᱷᱟᱞ ᱵᱟᱲᱟᱜ ᱠᱟᱱᱟᱭ᱾ ᱮᱱᱟᱱ ᱨᱤᱧ ᱦᱮᱡ ᱟᱠᱟᱱᱟ ᱛᱤᱱᱟᱹᱜ ᱩᱠᱩ ᱪᱩᱠᱩ ᱛᱮ᱾ ᱟᱫᱚᱢ ᱨᱟᱹᱜᱤ ᱤᱧ ᱵᱟᱵᱟ ᱱᱟᱦᱟᱜ ᱮ ᱯᱟᱱᱛᱮᱧ ᱫᱚ᱾ ᱟᱫᱚᱢ ᱨᱟᱹᱜᱤ ᱜᱚᱫ᱾ ᱟᱞᱚᱢ ᱯᱟᱱᱛᱮ ᱵᱟᱲᱟᱜᱼᱟ, ᱢᱤᱫ ᱫᱷᱟᱨᱮ ᱢᱮ᱾ ᱭᱟ ᱢᱟ, ᱟᱫᱚᱢ ᱨᱟᱹᱜᱤ ᱠᱟᱱᱟ ᱥᱟᱹᱨᱤ ᱜᱮ? ᱟᱫᱚ ᱵᱟᱝᱟ ᱥᱮ, ᱮᱱᱟᱱ ᱨᱤᱧ ᱦᱮᱡ ᱟᱠᱟᱱᱟ᱾ ᱤᱧ ᱫᱚ ᱱᱤᱛ ᱫᱚ ᱚᱲᱟᱜ ᱤᱧ ᱪᱟᱞᱟᱜᱼᱟ ᱟᱫᱚ᱾ ᱮᱭ, ᱡᱩᱱᱠᱤ, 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 ᱭᱟ, ᱠᱟᱛᱷᱟ ᱠᱟᱹᱴᱤᱡ ᱟᱸᱡᱚᱢ ᱞᱮᱢ, ᱟᱸᱡᱚᱢ ᱞᱮᱢ, ᱟᱸᱡᱚᱢ ᱞᱮᱢ᱾ ᱢᱟ, ᱭᱟ, ᱢᱟ, ᱵᱟᱢ ᱟᱸᱡᱚᱢ ᱫᱟ, ᱟᱪᱪᱷᱟ, ᱱᱚᱝᱠᱟ ᱛᱮ ᱥᱮ ᱟᱨ ᱡᱩᱠᱟᱨ ᱫᱚᱭ ᱦᱤᱲᱤᱧ ᱞᱮᱜᱼᱟ ᱥᱮ ᱪᱮᱫ? ᱱᱩᱭᱮ ᱛᱟᱺᱜᱤ ᱛᱟᱺᱜᱤ ᱛᱮ ᱟᱹᱲᱤᱥᱮᱱ ᱛᱮ ᱪᱟᱞᱟᱣ ᱮᱱᱟ᱾ ᱢᱟᱥᱮ ᱪᱮᱫ ᱦᱚᱸ ᱵᱟᱹᱞᱤᱧ ᱨᱚᱯᱚᱲ ᱫᱟᱲᱮᱭᱟᱜ᱾ ᱦᱟᱯᱮᱧ ᱪᱟᱞᱟᱣ ᱞᱮᱱ ᱜᱮ, ᱡᱩᱠᱟᱨ ᱦᱟᱸᱜ ᱤᱧ ᱨᱚᱦᱮᱫ ᱮ ᱠᱟᱱᱟ᱾ ᱮᱸᱜᱟᱛᱮ ᱱᱩᱭ ᱴᱤᱯᱩ ᱵᱩᱰᱷᱤ ᱱᱚᱣᱟ ᱨᱚᱡᱚ ᱦᱟᱺᱰᱤ ᱟᱹᱰᱤ ᱮᱴᱟᱜ ᱜᱮ ᱥᱤᱵᱤᱞ ᱦᱚᱪᱚ ᱠᱟᱜᱼᱟᱭᱟ᱾ ᱵᱟᱝ ᱵᱟᱝ ᱛᱮ ᱢᱤᱫ ᱵᱟᱹᱴᱤ ᱠᱷᱚᱱ ᱵᱟᱨ ᱵᱟᱹᱴᱤ ᱜᱚᱫ ᱠᱮᱜᱼᱟᱹᱧ ᱭᱟ᱾ ᱦᱟᱯᱮ ᱠᱟᱹᱴᱤᱡ ᱱᱚᱰᱮᱧ ᱡᱤᱨᱟᱹᱣ ᱧᱚᱜ ᱞᱮᱱ ᱜᱮ᱾ ᱦᱮᱸᱫᱟᱭᱟ, ᱱᱩᱭ ᱠᱩᱲᱤ ᱜᱤᱫᱽᱨᱟᱹ ᱫᱚ ᱱᱤᱛ ᱦᱟᱹᱵᱤᱡ ᱵᱟᱭ ᱨᱩᱣᱟᱹᱲ ᱦᱮᱡ ᱟᱠᱟᱱᱟ ᱥᱮ ᱪᱮᱫ? ᱥᱮ ᱱᱚᱣᱟ ᱨᱚᱡᱚ ᱯᱟᱨᱟᱵᱽ ᱨᱮ ᱚᱠᱚᱭ ᱵᱷᱩᱞᱟᱹ ᱠᱚ ᱥᱟᱞᱟᱜ ᱮ ᱟᱺᱜᱤᱨ ᱮᱱᱟ? ᱵᱟᱝ ᱞᱟᱹᱭᱩᱜᱚᱜᱼᱟ ᱱᱮᱛᱟᱨ ᱠᱩᱲᱤ ᱜᱤᱫᱽᱨᱟᱹᱣᱟᱜ ᱠᱟᱛᱷᱟ᱾ ᱦᱟᱯᱮ, ᱦᱟᱯᱮ, ᱚᱱᱟ ᱴᱚᱞᱟ ᱥᱮᱱ ᱜᱤᱧ ᱧᱮᱞ ᱟᱹᱜᱩ ᱞᱮᱜᱮ᱾ ᱟᱨ ᱵᱟᱝᱠᱷᱟᱱ ᱱᱚᱣᱟ ᱨᱚᱡᱚ ᱯᱟᱨᱟᱵᱽ ᱨᱮ ᱮᱸᱜᱟᱛᱮ ᱮᱠᱞᱟᱭᱟᱭ ᱵᱟᱹᱜᱤ ᱦᱚᱴᱚᱣᱟᱹᱧ ᱠᱟᱱ ᱫᱚ᱾ ᱮ ᱱᱟ, ᱤᱧ ᱵᱟᱵᱟ ᱫᱚ ᱚᱠᱟ ᱥᱮᱱᱮ ᱪᱟᱞᱟᱣ ᱟᱠᱟᱱᱟ? ᱡᱟᱹᱦᱩ ᱡᱟᱹᱦᱩ ᱵᱟᱹᱪᱩᱜ ᱟᱠᱟᱫᱮᱭᱟ᱾ ᱡᱟᱹᱦᱩ ᱱᱟ, ᱨᱩᱣᱟᱹᱲ ᱦᱮᱡ ᱮᱱᱟᱹᱧ᱾ ᱳᱦᱳ, ᱪᱮᱫ ᱥᱤᱛᱩᱝ! ᱚᱠᱟᱨᱮ ᱠᱟᱹᱡ ᱤᱧ ᱫᱩᱲᱩᱵ ᱡᱤᱨᱟᱹᱣ ᱧᱚᱜᱚᱜᱼᱟ᱾ ᱳᱦᱳ, ᱱᱚᱣᱟ ᱩᱢᱩᱞ ᱦᱚᱸ ᱪᱮᱫ ᱞᱮᱠᱟ ᱪᱚ ᱩᱢᱩᱞ ᱟᱠᱟᱱ, ᱵᱮᱥ ᱜᱮ ᱵᱟᱝ ᱵᱩᱡᱷᱟᱹᱜ ᱠᱟᱱᱟ᱾ ᱪᱷᱤ, ᱤᱧ ᱵᱟᱵᱟᱭ ᱦᱮᱡ ᱞᱮᱱᱠᱷᱟᱱ ᱫᱚ ᱠᱩᱞᱤᱧᱟ ᱡᱩᱫᱤ, "ᱚᱠᱟᱛᱮᱢ ᱪᱟᱞᱟᱣ ᱞᱮᱱᱟ?" ᱢᱮᱛᱟᱭᱟᱹᱧ, "ᱤᱧ ᱢᱟ ᱱᱚᱣᱟ ᱫᱟᱨᱮ ᱩᱢᱩᱞ ᱥᱮᱫ ᱨᱮᱜᱮ ᱢᱤᱱᱟᱹᱧᱟ, ᱵᱟᱲᱜᱮ ᱫᱟᱨᱮ ᱩᱢᱩᱞ ᱨᱮᱜᱮᱧ ᱡᱤᱨᱟᱹᱣ ᱟᱠᱟᱱ᱾ ᱟᱢᱜᱮ ᱚᱠᱟ ᱠᱚᱛᱮ ᱪᱚᱢ ᱪᱟᱞᱟᱜ ᱠᱟᱱᱟ?" ᱤᱱᱟᱹ ᱠᱷᱟᱱ ᱫᱚ ᱵᱟᱭ ᱨᱚᱦᱮᱫ ᱤᱧᱟ ᱦᱟᱸᱜ᱾ ᱱᱚᱰᱮ ᱜᱮ ᱦᱟᱯᱮᱧ ᱫᱩᱲᱩᱵ ᱡᱤᱨᱟᱹᱣ ᱦᱟᱛᱟᱲᱚᱜᱼᱟ᱾ ᱤᱧ ᱵᱟᱵᱟ ᱛᱤᱱᱨᱮ ᱦᱤᱡᱩᱜ ᱠᱟᱱᱟᱭ ᱦᱟᱸᱜ᱾ ᱟᱹᱰᱤ ᱵᱟᱝ ᱴᱷᱤᱠ ᱱᱟ ᱵᱩᱡᱷᱟᱹᱜ ᱠᱟᱱ ᱫᱚ, ᱠᱷᱟᱹᱞᱤ ᱚᱠᱟ ᱨᱮᱦᱚᱸ ᱥᱩᱠ ᱜᱮ ᱵᱟᱝᱟ᱾ ᱤᱧ ᱵᱟᱵᱟ ᱢᱟ ᱦᱚᱸᱜᱼᱚ ᱱᱚᱝᱠᱟ ᱵᱟᱭ ᱛᱟᱦᱮᱸ ᱛᱷᱤᱨᱚᱜ ᱠᱟᱱᱟ᱾ ᱵᱟᱝ ᱫᱚ ᱮᱠᱞᱟ ᱨᱮ ᱠᱟᱲᱮᱭᱟᱧ ᱱᱮᱰᱟᱭᱟ, ᱧᱟᱯᱟᱢ ᱧᱚᱜᱚᱜ ᱟᱹᱞᱤᱧ ᱠᱟᱹᱴᱤᱡ᱾ ᱛᱮᱦᱮᱧ ᱢᱟ ᱥᱩᱠ ᱛᱮᱦᱚᱸ ᱵᱟᱹᱞᱤᱧ ᱨᱚᱯᱚᱲ ᱫᱟᱲᱮᱭᱟᱜᱼᱟ᱾ ᱦᱟᱯᱮ, ᱜᱟᱯᱟ ᱛᱮᱱᱟᱜ ᱤᱧ ᱞᱟᱹᱭᱟᱭᱟ, ᱠᱟᱲᱮᱭᱟᱭ ᱦᱤᱡᱩᱜᱼᱟ, ᱮᱠᱞᱟ ᱨᱮ ᱠᱷᱩᱵ ᱞᱤᱧ ᱨᱚᱯᱚᱲᱚᱜᱼᱟ᱾ ᱟᱫᱚ ᱵᱟᱨᱦᱮ ᱥᱮᱱ ᱫᱚ ᱵᱟᱹᱞᱤᱧ ᱪᱟᱞᱟᱜᱼᱟ, ᱟᱞᱮᱭᱟᱜ ᱵᱟᱲᱜᱮ ᱨᱮᱜᱮ ᱞᱤᱧ ᱨᱚᱯᱚᱲᱟ᱾ ᱪᱮᱞᱮ, ᱚᱠᱚᱭ ᱦᱚᱸ ᱵᱟᱹᱱᱩᱜ ᱟᱠᱟᱫ ᱠᱚᱣᱟ ᱵᱟ? ᱵᱟᱝᱟ, ᱤᱧ ᱵᱟᱵᱟ ᱫᱚ ᱨᱚᱡᱚ ᱦᱟᱺᱰᱤ ᱧᱩ ᱪᱟᱞᱟᱣ ᱟᱠᱟᱱᱟ᱾ ᱦᱚᱸ, ᱦᱚᱸ᱾ ᱛᱚᱵᱮ ᱟᱹᱰᱤ ᱢᱟᱨᱟᱝ ᱥᱩᱡᱳᱜᱽ ᱜᱮᱭᱟ᱾ ᱚᱪᱚᱜ ᱢᱮ, ᱠᱷᱟᱹᱞᱤ ᱦᱮᱡ ᱜᱚᱫ ᱮᱱᱟᱭ᱾ ᱟᱹᱰᱤ ᱵᱚᱫᱢᱟᱥ ᱜᱮᱭᱟᱢ ᱟᱢ ᱫᱚ᱾ ᱡᱟᱦᱟᱸᱭ ᱠᱚᱠᱚ ᱧᱮᱞ ᱞᱟᱝᱟ ᱡᱩᱫᱤ ᱤᱧ ᱵᱟᱵᱟ ᱜᱮᱥᱮ ᱵᱟᱹᱱᱩᱜ ᱮᱭᱟ᱾ ᱚ ᱦᱳᱭ, ᱢᱟ᱾ ᱛᱷᱟᱠ, ᱟᱞᱚᱢ ᱠᱩᱫᱟᱹᱣ ᱵᱟᱲᱟᱧᱟ ᱚᱱᱠᱟ ᱫᱚ᱾ ᱱᱚᱰᱮ ᱫᱚ ᱵᱟᱝᱟ ᱪᱚ, ᱦᱟᱱᱛᱮ ᱵᱟᱲᱜᱮ ᱥᱮᱱ᱾ ᱭᱟ, ᱟᱢ ᱢᱟ ᱱᱚᱣᱟ ᱪᱚᱜ ᱪᱮᱨᱮᱡ ᱜᱮ ᱵᱟᱢ ᱠᱩᱥᱤᱭᱟᱜᱼᱟ ᱫᱚ᱾ ᱭᱟ, ᱚᱠᱚᱭ ᱦᱚᱸ ᱵᱟᱠᱚ ᱧᱮᱞᱮᱫ ᱞᱤᱧᱟ ᱛᱚ᱾ ᱭᱟ, ᱩᱱᱤ ᱠᱚᱨᱚᱲᱟᱢ, ᱠᱚᱨᱚᱲᱟᱢ, ᱠᱚᱨᱚᱲᱟᱢ᱾